ᱡᱚᱦᱟᱨ ᱜᱮ ᱥᱟᱱᱟᱢ ᱠᱚ᱾ ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱡᱚᱛᱚ ᱠᱚ ᱱᱟᱯᱟᱭ ᱜᱮ ᱢᱮᱱᱟᱜ ᱯᱮᱭᱟ᱾ ᱛᱚ ᱜᱟᱛᱮ ᱠᱚ, ᱤᱧ ᱜᱮ ᱢᱚᱫᱚᱱ ᱢᱩᱨᱢᱩ ᱟᱨ ᱢᱤᱫᱴᱟᱝ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱜᱟᱛᱮ ᱠᱚ, ᱧᱮᱞᱮᱫ ᱛᱟᱵᱚᱱᱟ ᱯᱮ, ᱤᱧ ᱫᱚ ᱱᱤᱛᱚᱜ ᱫᱚ ᱦᱤᱱᱟᱹᱧᱟ ᱰᱩᱝᱨᱤᱜᱚᱲᱟ ᱦᱟᱴ ᱴᱟᱺᱰᱤ ᱨᱮ᱾ ᱛᱚ ᱚᱲᱟᱜ ᱠᱷᱚᱱ ᱫᱚ ᱱᱟᱜ ᱵᱷᱤᱰᱤᱭᱳ ᱵᱟᱹᱧ ᱵᱮᱱᱟᱣ ᱟᱹᱜᱩ ᱞᱮᱫ ᱛᱟᱵᱚᱱᱟ, ᱥᱚᱢᱚᱭ ᱵᱟᱹᱧ ᱧᱟᱢ ᱞᱮᱫ ᱛᱮ᱾ ᱛᱚ ᱱᱤᱛᱚᱜ ᱫᱚ ᱦᱟᱸᱜ ᱰᱩᱝᱨᱤᱜᱚᱲᱟ ᱦᱟᱴ ᱴᱟᱺᱰᱤ ᱨᱤᱧ ᱥᱮᱴᱮᱨ ᱠᱟᱱᱟ ᱟᱨ ᱚᱠᱟᱛᱤᱧ ᱪᱟᱞᱟᱜ ᱠᱟᱱ ᱛᱟᱵᱚᱱᱟ, ᱛᱚ ᱦᱟᱸᱜ ᱤᱧ ᱵᱟᱲᱟᱭ ᱦᱚᱪᱚᱭᱮᱫ ᱯᱮ ᱛᱟᱵᱚᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱤᱧ ᱫᱚ ᱱᱟᱜ ᱛᱚ ᱜᱟᱛᱮ ᱠᱚ, ᱤᱧ ᱫᱩᱧ ᱪᱟᱞᱟᱜ ᱠᱟᱱ ᱛᱟᱵᱚᱱᱟ ᱵᱳᱠᱟᱨᱳ ᱥᱤᱴᱤ ᱥᱮᱱᱴᱟᱨ ᱥᱮᱠᱴᱟᱨ 4 ᱛᱮ᱾ ᱚᱸᱰᱮ ᱱᱟᱦᱟᱜ ᱜᱚᱱᱮᱥ ᱯᱩᱡᱟ ᱦᱩᱭᱩᱜ ᱠᱟᱱᱟ᱾ ᱟᱫᱚ ᱜᱚᱱᱮᱥ ᱯᱩᱡᱟ ᱧᱮᱧᱮᱞ ᱜᱤᱧ ᱪᱟᱞᱟᱜ ᱠᱟᱱᱟ ᱟᱨ ᱚᱸᱰᱮ ᱢᱮᱱᱟᱭᱟ ᱦᱟᱸᱜ ᱰᱤᱡᱮ ᱯᱚᱝᱠᱚᱡᱽ ᱥᱟᱣᱩᱱᱰ ᱟᱨ ᱥᱟᱨᱡᱮᱱ ᱰᱤᱡᱮ ᱱᱟᱦᱟᱜ ᱦᱤᱡᱩᱜᱼᱟ᱾ ᱛᱚ ᱚᱱᱟ ᱠᱚ ᱴᱟᱺᱰᱤ ᱜᱮ ᱧᱮᱞ ᱞᱟᱹᱜᱤᱫ ᱪᱟᱞᱟᱜ ᱦᱩᱭᱩᱜ ᱠᱟᱱᱟ᱾ ᱛᱚ ᱟᱯᱮ ᱠᱚᱦᱚᱸ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ, ᱟᱯᱮ ᱠᱚᱦᱚᱸᱧ ᱩᱫᱩᱜ ᱟᱯᱮ ᱛᱟᱵᱚᱱᱟ ᱦᱟᱸᱜ ᱚᱱᱟ ᱠᱚ᱾ ᱛᱚ ᱴᱷᱤᱠ ᱜᱮᱭᱟ, ᱵᱮᱥᱤ ᱵᱟᱝ ᱫᱮᱨᱤ ᱠᱟᱛᱮ ᱫᱮᱞᱟ ᱵᱚᱱ ᱪᱟᱞᱟᱜ ᱠᱟᱱᱟ ᱤᱧ ᱫᱚ ᱵᱳᱠᱟᱨᱳ᱾ ᱟᱨ ᱵᱳᱠᱟᱨᱳ ᱪᱮᱫ ᱞᱟᱹᱜᱤᱫ ᱤᱧ ᱪᱟᱞᱟᱜ ᱠᱟᱱᱟ ᱦᱟᱸᱜ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱧᱮᱞᱮᱫ ᱛᱟᱵᱚᱱᱟᱯᱮ ᱜᱟᱛᱮ ᱠᱚ, ᱱᱚᱰᱮ ᱠᱚ ᱧᱮᱞ ᱫᱟᱲᱮᱭᱟᱛᱟᱵᱚᱱ ᱠᱟᱱᱟ ᱯᱮ, ᱱᱚᱰᱮ ᱟᱹᱰᱤ ᱥᱟᱥᱛᱟ ᱠᱟᱹᱥᱤ ᱵᱟᱦᱟ ᱢᱮᱱᱟᱜᱼᱟ᱾ ᱟᱨ ᱜᱟᱛᱮ ᱠᱚ, ᱱᱚᱣᱟ ᱠᱟᱹᱥᱤ ᱫᱚᱠᱚ ᱪᱟᱥ ᱟᱠᱟᱫᱟ ᱥᱮ ᱟᱡ ᱛᱮᱜᱮ ᱦᱩᱭ ᱠᱟᱱᱟ, ᱠᱳᱱᱳ ᱵᱩᱡᱽ ᱜᱮ ᱵᱟᱹᱧ ᱫᱟᱲᱮᱭᱟᱜ ᱠᱟᱱᱟ᱾ ᱮᱠᱫᱚᱢ ᱟᱹᱰᱤ ᱥᱟᱺᱜᱤᱧ ᱛᱮ ᱠᱷᱟᱹᱞᱤ ᱠᱟᱹᱥᱤ ᱵᱟᱦᱟ ᱟᱨ ᱠᱟᱹᱥᱤ ᱵᱟᱦᱟ ᱧᱮᱞᱚᱜ ᱠᱟᱱᱟ, ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱫᱮᱞᱟ ᱵᱚᱱ ᱦᱟᱸᱜ ᱡᱩᱢ ᱠᱟᱛᱮᱧ ᱩᱫᱩᱜ ᱟᱯᱮ ᱠᱟᱱ ᱛᱟᱵᱚᱱᱟ᱾ ᱱᱚᱜᱼᱚᱭ ᱞᱟᱝ ᱧᱮᱞ ᱫᱟᱲᱮᱭᱟᱛᱟᱵᱚᱱ ᱠᱟᱱᱟ ᱯᱮ, ᱟᱹᱰᱤ ᱢᱟᱨᱟᱝ ᱴᱟᱺᱰᱤ ᱠᱟᱱᱟ᱾ ᱟᱨ ᱜᱚᱴᱟ ᱴᱟᱺᱰᱤ ᱠᱷᱟᱹᱞᱤ ᱠᱟᱹᱥᱤ ᱵᱟᱦᱟ, ᱠᱟᱹᱥᱤ ᱵᱟᱦᱟ ᱜᱮ ᱮᱠᱫᱚᱢ ᱧᱮᱞ ᱫᱟᱲᱮᱭᱟᱛᱟᱵᱚᱱ ᱠᱟᱱᱟ ᱯᱮ᱾ ᱟᱫᱚ ᱱᱚᱣᱟ ᱫᱚᱠᱚ ᱪᱟᱥ ᱟᱠᱟᱫᱟ ᱠᱚ ᱥᱮ ᱟᱡ ᱛᱮᱜᱮ ᱡᱚᱱᱢᱚ ᱟᱠᱟᱱᱟ, ᱤᱧ ᱵᱩᱡᱽ ᱜᱮ ᱵᱟᱹᱧ ᱫᱟᱲᱮᱭᱟᱜ ᱠᱟᱱᱟ᱾ ᱧᱮᱞ ᱫᱟᱲᱮᱭᱟᱛᱟᱵᱚᱱ ᱠᱟᱱᱟ ᱯᱮ᱾ ᱟᱨ ᱱᱚᱜᱼᱚᱭ ᱱᱚᱣᱟ ᱨᱳᱰ ᱛᱤᱧ ᱦᱮᱡ ᱮᱱᱟ, ᱱᱚᱜᱼᱚᱭ ᱱᱚᱛᱮ ᱜᱚᱴᱟ ᱠᱟᱹᱥᱤ ᱵᱟᱦᱟ ᱜᱮ ᱮᱠᱫᱚᱢ᱾ ᱯᱷᱟᱭᱱᱟᱞᱤ ᱧᱮᱞᱮᱫ ᱛᱟᱵᱚᱱᱟᱯᱮ, ᱤᱧ ᱫᱚᱧ ᱦᱮᱡ ᱥᱮᱴᱮᱨ ᱟᱠᱟᱱᱟ ᱨᱟᱫᱷᱟᱜᱟᱸᱣ ᱨᱮᱞᱣᱮ ᱥᱴᱮᱥᱚᱱ᱾ ᱛᱚ ᱨᱟᱫᱷᱟᱜᱟᱸᱣ ᱨᱮᱞᱣᱮ ᱥᱴᱮᱥᱚᱱ ᱠᱟᱱᱟ, ᱱᱚᱣᱟ ᱯᱮ ᱧᱮᱞ ᱫᱟᱲᱮᱭᱟ ᱛᱟᱵᱚᱱ ᱠᱟᱱᱟ, ᱱᱚᱜᱼᱚᱭ ᱛᱟᱭᱚᱢ ᱨᱮ ᱚᱞ ᱢᱮᱱᱟᱜᱼᱟ, ᱦᱤᱱᱫᱤ ᱛᱮ ᱦᱮᱱᱟᱜᱼᱟ ᱟᱨ ᱤᱝᱞᱤᱥ ᱛᱮ ᱚᱞ ᱢᱮᱱᱟᱜᱼᱟ᱾ ᱧᱮᱞ ᱫᱟᱲᱮᱭᱟ ᱛᱟᱵᱚᱱ ᱠᱟᱱᱟ ᱯᱮ, ᱱᱚᱜᱼᱚ ᱱᱚᱣᱟ ᱫᱚ ᱨᱟᱫᱷᱟᱜᱟᱸᱣ ᱥᱴᱮᱥᱚᱱ ᱟᱨ ᱱᱚᱣᱟ ᱫᱚ ᱠᱷᱩᱵ ᱠᱟᱹᱴᱤᱡ ᱥᱴᱮᱥᱚᱱ ᱠᱟᱱᱟ, ᱵᱮᱥᱤ ᱢᱟᱨᱟᱝ ᱥᱴᱮᱥᱚᱱ ᱫᱚ ᱱᱟᱜ ᱵᱟᱝ ᱠᱟᱱᱟ᱾ ᱛᱚ ᱯᱞᱟᱴᱯᱷᱚᱨᱢ ᱠᱚᱫᱚ ᱱᱟᱜ ᱯᱷᱟᱸᱠᱟ ᱜᱮ ᱛᱟᱦᱮᱱᱟ ᱟᱨ ᱚᱱᱟ ᱠᱟᱭᱛᱮ ᱤᱧ ᱫᱚ ᱥᱴᱮᱥᱚᱱ ᱴᱤᱠᱤᱴ ᱠᱟᱣᱩᱱᱴᱟᱨ ᱴᱷᱮᱡ ᱠᱷᱚᱡ ᱫᱚ ᱵᱟᱹᱧ ᱵᱚᱞᱚ ᱟᱠᱟᱱᱟ, ᱱᱤᱝᱠᱟ ᱟᱣᱩᱴ ᱴᱷᱮᱡ ᱠᱷᱚᱡ ᱯᱷᱟᱸᱠᱟ ᱜᱮᱭᱟ, ᱚᱸᱰᱮ ᱠᱷᱚᱱᱤᱧ ᱵᱚᱞᱚ ᱟᱠᱟᱱᱟ᱾ ᱧᱮᱞ ᱫᱟᱲᱮ ᱛᱟᱵᱚᱱ ᱠᱟᱱᱟ, ᱦᱟᱸᱰᱮ ᱵᱟᱭᱤᱠ ᱦᱮᱱᱟᱜ ᱛᱤᱧᱟᱹ ᱟᱨ ᱵᱟᱭᱤᱠ ᱛᱮᱜᱮ ᱤᱧ ᱫᱚᱧ ᱪᱟᱞᱟᱜ ᱠᱟᱱ ᱛᱟᱵᱚᱱᱟ ᱦᱟᱸᱜ ᱵᱳᱠᱟᱨᱳ ᱛᱮ᱾ ᱛᱚ ᱧᱮᱞ ᱫᱟᱲᱮ ᱛᱟᱵᱚᱱ ᱠᱟᱱᱟ ᱯᱮ, ᱱᱮᱜᱼᱮ ᱱᱤᱝᱠᱟ ᱦᱮᱱᱟᱜᱼᱟ ᱱᱚᱸᱰᱮᱱᱟᱜ ᱨᱮᱞᱣᱮ ᱥᱴᱮᱥᱚᱱ ᱫᱚ᱾ ᱛᱚ ᱱᱚᱣᱟ ᱫᱚ ᱨᱟᱫᱷᱟᱜᱟᱸᱣ ᱨᱮᱞᱣᱮ ᱥᱴᱮᱥᱚᱱ ᱠᱟᱱᱟ, ᱧᱮᱞ ᱫᱟᱲᱮ ᱛᱟᱵᱚᱱ ᱠᱟᱱᱟ ᱯᱮ᱾ ᱱᱚᱜᱼᱚᱭ ᱱᱚᱛᱮ ᱠᱷᱚᱱ ᱦᱮᱡ ᱟᱠᱟᱱ ᱛᱟᱵᱚᱱᱟ ᱦᱟᱸᱜ ᱯᱩᱱᱫᱟᱜᱽ ᱥᱮᱫ ᱠᱷᱚᱡ, ᱢᱮᱱᱫᱚ ᱟᱞᱮ ᱥᱮᱫ ᱠᱷᱚᱱ ᱦᱟᱸᱜ, ᱱᱚᱛᱮ ᱠᱷᱚᱡ ᱯᱩᱱᱫᱟᱜᱽ ᱥᱮᱫ ᱠᱷᱚᱱ ᱦᱤᱡᱩᱜ ᱠᱟᱱᱟ ᱱᱚᱛᱮ, ᱱᱚᱛᱮ ᱠᱷᱚᱱ ᱦᱟᱸᱜ ᱪᱟᱞᱟᱜ ᱠᱟᱱᱟ ᱱᱚᱛᱮ ᱫᱚ ᱵᱳᱠᱟᱨᱳ᱾ ᱛᱚ ᱫᱮᱞᱟ ᱵᱚᱱ ᱵᱳᱠᱟᱨᱳ ᱜᱮ ᱪᱟᱞᱟᱜ ᱨᱮᱱᱟᱜ ᱦᱮᱱᱟᱜᱼᱟ ᱦᱟᱸᱜ᱾ ᱛᱚ ᱵᱳᱠᱟᱨᱳᱧ ᱥᱚᱡᱷᱮ ᱠᱟᱱ ᱛᱟᱵᱚᱱᱟ᱾ ᱛᱚ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱜᱟᱛᱮ ᱠᱚ, ᱧᱮᱞᱮᱫ ᱛᱟᱵᱚᱱᱟᱯᱮ ᱮᱠᱫᱚᱢ ᱱᱤᱛᱚᱜ ᱫᱚ ᱟᱹᱰᱤ ᱫᱟᱜ ᱦᱮᱡ ᱮᱱᱟ ᱟᱨ ᱫᱚᱢᱮ ᱜᱮ ᱧᱩᱛ ᱠᱟᱫᱟᱭ, ᱧᱮᱞ ᱫᱟᱲᱮᱭᱟ ᱛᱟᱵᱚᱱ ᱠᱟᱱᱟ ᱯᱮ᱾ ᱛᱚ ᱦᱟᱸᱜ ᱟᱹᱥᱩᱲᱟᱭ ᱥᱮ ᱵᱟᱝ ᱵᱩᱡᱽ ᱵᱟᱹᱧ ᱫᱟᱲᱮᱭᱟᱜ ᱠᱟᱱᱟ, ᱟᱨ ᱡᱟᱦᱟᱸ ᱟᱥᱟ ᱛᱤᱧ ᱦᱮᱡ ᱟᱠᱟᱱᱟ ᱚᱱᱟ ᱟᱥᱟ ᱯᱩᱨᱩᱱᱚᱜᱼᱟ ᱥᱮ ᱵᱟᱝ, ᱱᱚᱣᱟ ᱫᱟᱜ ᱧᱮᱞᱛᱮ ᱠᱟᱹᱴᱤᱡ ᱵᱚᱛᱚᱨ ᱜᱮ ᱵᱩᱡᱷᱟᱹᱜ ᱠᱟᱱᱟ᱾ ᱫᱟᱜ ᱴᱟᱜ ᱵᱟᱭ ᱟᱹᱥᱩᱲ ᱞᱮᱠᱟ ᱵᱩᱡᱷᱟᱹᱜ ᱠᱟᱱᱟ, ᱚᱱᱠᱟ ᱨᱤᱢᱤᱞ ᱠᱚ ᱧᱩᱛ ᱠᱟᱫᱟ, ᱧᱮᱞ ᱫᱟᱲᱮᱭᱟ ᱛᱟᱵᱚᱱ ᱠᱟᱱᱟ ᱯᱮ ᱱᱚᱜᱼᱚᱭ ᱞᱟᱝ᱾ ᱟᱨ ᱱᱤᱛᱚᱜ ᱵᱳᱠᱟᱨᱳ ᱦᱚᱸ ᱟᱹᱣᱨᱤᱧ ᱥᱮᱴᱮᱨᱟ, ᱵᱳᱠᱟᱨᱳ ᱠᱷᱚᱱ ᱥᱟᱺᱜᱤᱧ ᱨᱮᱜᱮ ᱢᱤᱱᱟᱹᱧᱟ᱾ ᱛᱚ ᱫᱮᱞᱟ ᱵᱚᱱ ᱦᱟᱸᱜ ᱱᱚᱣᱟ ᱫᱟᱜ ᱛᱤᱱᱟᱹᱜ ᱜᱷᱟᱹᱲᱤᱡ ᱫᱚᱦᱚᱭᱮᱫᱟᱭ, ᱛᱟᱨᱯᱚᱨᱮ ᱱᱟᱦᱟᱜ ᱧᱮᱞ ᱦᱩᱭᱩᱜᱼᱟ ᱪᱮᱫ ᱪᱤᱠᱟᱹᱭ ᱦᱩᱭᱩᱜᱼᱟ᱾ ᱛᱚ ᱧᱮᱞᱮᱫ ᱛᱟᱵᱚᱱᱟᱯᱮ ᱫᱟᱜ ᱫᱚ ᱦᱟᱸᱜ ᱟᱹᱰᱤ ᱥᱚᱠᱛᱚ ᱜᱮ ᱦᱤᱡᱩᱜ ᱠᱟᱱᱟ ᱟᱨ ᱯᱩᱨᱟᱹ ᱧᱩᱛ ᱠᱟᱫᱟ ᱨᱤᱢᱤᱞ, ᱟᱹᱥᱩᱲᱟᱭ ᱥᱮ ᱵᱟᱝ ᱦᱟᱸᱜ ᱠᱳᱱᱳ ᱜᱮᱨᱮᱱᱴᱤ ᱵᱟᱹᱱᱩᱜᱼᱟ᱾ ᱛᱚ ᱚᱱᱟ ᱦᱮᱡ ᱠᱟᱛᱮ ᱢᱤᱫ ᱜᱷᱟᱹᱲᱤᱡ ᱠᱷᱟᱨᱟᱯ ᱵᱩᱡᱷᱟᱹᱜ ᱠᱟᱱᱟ, ᱡᱟᱦᱟᱸ ᱟᱥᱟ ᱛᱮ ᱦᱮᱡ ᱦᱩᱭ ᱠᱟᱱᱟ ᱚᱱᱟ ᱟᱥᱟ ᱯᱩᱨᱟᱹᱜᱼᱟ ᱥᱮ ᱵᱟᱝ᱾ ᱛᱚ ᱦᱟᱸᱜ ᱱᱤᱛᱚᱜ ᱵᱷᱳᱨ ᱫᱚ ᱦᱟᱸᱜ ᱱᱚᱜᱼᱚᱭ ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱜᱼᱚᱭ ᱱᱚᱸᱰᱮ ᱚᱲᱟᱜ ᱢᱮᱱᱟᱜᱼᱟ, ᱚᱲᱟᱜ ᱠᱚᱫᱚ ᱥᱩᱧ ᱜᱮᱭᱟ ᱱᱟᱦᱟᱜ᱾ ᱟᱫᱚ ᱱᱚᱸᱰᱮ ᱪᱷᱟᱫᱟ ᱢᱮᱱᱟᱜᱼᱟ, ᱱᱚᱣᱟ ᱨᱮᱜᱮᱧ ᱩᱢᱩᱞ ᱠᱟᱱᱟ᱾ ᱟᱨ ᱡᱩᱫᱤ ᱦᱚᱭ ᱡᱷᱤᱴᱟ ᱥᱮᱫ ᱠᱷᱟᱱ ᱫᱟᱜ ᱛᱮᱫᱚ ᱞᱚᱦᱚᱫ ᱫᱚᱧ ᱞᱚᱦᱚᱫᱚᱜ ᱠᱟᱱ ᱜᱮᱭᱟ ᱦᱟᱸᱜ᱾ ᱛᱚ ᱫᱮᱠᱷᱟ ᱡᱟᱠ ᱟᱹᱥᱩᱲ ᱫᱟᱭ ᱥᱮ ᱵᱟᱭ ᱟᱹᱥᱩᱲ ᱫᱟ ᱦᱟᱸᱜ᱾ ᱧᱮᱞ ᱠᱟᱛᱮ ᱢᱟ ᱵᱚᱛᱚᱨ ᱜᱮ ᱵᱩᱡᱷᱟᱹᱜ ᱠᱟᱱᱟ, ᱨᱤᱢᱤᱞ ᱧᱮᱞ ᱠᱟᱛᱮ ᱫᱚ ᱮᱴᱟᱜ ᱞᱮᱠᱟ ᱜᱮ ᱧᱩᱛ ᱠᱟᱫᱟᱭ᱾ ᱛᱚ ᱫᱮᱠᱷᱟ ᱡᱟᱠ ᱪᱤᱠᱟᱹᱭᱮᱫᱟᱭ ᱱᱟᱦᱟᱜ᱾ ᱟᱨ ᱱᱚᱛᱮ ᱢᱟᱭ ᱫᱟᱜ ᱮᱫᱟ, ᱟᱞᱮ ᱥᱮᱫ ᱫᱚ ᱫᱟᱜ ᱮᱫᱟ ᱥᱮ ᱵᱟᱭ ᱫᱟᱜ ᱮᱫᱟ ᱱᱟᱦᱟᱜ᱾ ᱱᱚᱜᱼᱚ ᱱᱚᱝᱠᱟ ᱚᱲᱟᱜ ᱢᱮᱱᱟᱜᱼᱟ, ᱱᱚᱣᱟ ᱪᱷᱟᱫᱟ ᱢᱮᱱᱟᱜᱼᱟ, ᱱᱚᱣᱟ ᱨᱮᱜᱮᱧ ᱩᱢᱩᱞ ᱠᱟᱱᱟ ᱦᱟᱸᱜ᱾ ᱱᱚᱰᱮ ᱪᱮᱫ ᱫᱚᱠᱟᱱ ᱠᱟᱱ ᱪᱚ, ᱱᱚᱰᱮ ᱵᱳᱨᱰ ᱢᱮᱱᱟᱜᱼᱟ᱾ ᱟᱨ ᱱᱮᱜᱼᱮ ᱱᱤᱱᱟᱹᱜ ᱢᱟᱨᱟᱝ ᱜᱮᱭᱟ, 2.5 ᱯᱷᱩᱴ ᱨᱮᱱᱟᱜ ᱪᱷᱟᱡᱟ, ᱱᱚᱣᱟ ᱨᱮᱜᱮ ᱱᱟᱦᱟᱜ ᱩᱢᱩᱞ ᱦᱩᱭ ᱠᱟᱱᱟ᱾ ᱛᱚ ᱨᱤᱢᱤᱞ ᱫᱚ ᱱᱟᱦᱟᱜ ᱜᱟᱛᱮ ᱠᱚ ᱢᱤᱫ ᱠᱟᱹᱴᱤᱡ ᱫᱚ ᱯᱷᱟᱸᱠ ᱯᱷᱟᱸᱠ ᱧᱮᱞᱚᱜ ᱠᱟᱱᱟ ᱟᱨ ᱫᱟᱜ ᱫᱚ ᱱᱟᱦᱟᱜ ᱧᱩᱨᱩᱜ ᱠᱟᱱ ᱜᱮᱭᱟ᱾ ᱛᱚ ᱫᱮᱠᱷᱟ ᱡᱟᱠ, ᱡᱩᱫᱤ ᱪᱟᱸᱫᱚ ᱵᱚᱸᱜᱟ ᱫᱟᱭᱟ ᱢᱟᱭᱟ ᱢᱮᱱᱟᱜ ᱛᱟᱭᱟ ᱛᱚ ᱱᱟᱦᱟᱜ ᱮ ᱟᱹᱥᱩᱲ ᱜᱮᱭᱟ ᱱᱟᱦᱟᱜ᱾ ᱟᱨ ᱤᱧ ᱪᱟᱞᱟᱜ ᱦᱩᱭᱩᱜ ᱛᱤᱧᱟᱹ ᱱᱚᱜᱼᱚ ᱱᱚᱛᱮ ᱵᱳᱠᱟᱨᱳ᱾ ᱧᱮᱞ ᱫᱟᱲᱮᱭᱟᱛᱟᱵᱚᱱ ᱠᱟᱱᱟ, ᱯᱩᱨᱟᱹᱭ ᱫᱟᱜ ᱮᱫ ᱜᱮᱭᱟ, ᱛᱚ ᱫᱟᱜ ᱧᱩᱨᱩᱜ ᱠᱟᱱ ᱜᱮᱭᱟ᱾ ᱛᱚ ᱱᱚᱣᱟ ᱫᱚ ᱱᱟᱦᱟᱜ ᱵᱚᱱ ᱥᱤᱢᱞᱤ ᱟᱹᱛᱩ ᱧᱩᱛᱩᱢ ᱨᱮ, ᱱᱚᱣᱟ ᱟᱹᱛᱩ ᱧᱩᱛᱩᱢ ᱫᱚ ᱱᱟᱦᱟᱜ ᱵᱚᱱ ᱥᱤᱢᱞᱤ ᱠᱚ ᱢᱮᱛᱟᱜ ᱠᱟᱱᱟ᱾ ᱟᱨ ᱱᱚᱰᱮ ᱜᱮ ᱱᱟᱦᱟᱜ ᱤᱧ ᱩᱢᱩᱞ ᱠᱟᱱᱟ᱾ ᱛᱚ ᱱᱚᱣᱟ ᱜᱟᱲᱜᱟ ᱥᱩᱨ ᱨᱮᱜᱮ ᱢᱮᱱᱟᱜᱼᱟ᱾ ᱥᱟᱶ ᱥᱟᱶᱛᱮ ᱧᱮᱞᱮᱫ ᱠᱚ ᱛᱟᱵᱚᱱᱟᱯᱮ, ᱱᱩᱠᱩ ᱰᱟᱝᱨᱤ ᱦᱚᱸᱠᱚ ᱩᱢᱩᱞ ᱠᱟᱱᱟ᱾ ᱟᱫᱚ ᱚᱱᱟᱛᱮ ᱱᱟᱦᱟᱜ ᱵᱟᱹᱧ ᱤᱠᱟᱹᱭᱮᱫ ᱠᱟᱱᱟ᱾ ᱛᱚ ᱜᱟᱛᱮ ᱠᱚ, ᱡᱟᱦᱟᱸ ᱞᱮᱠᱟ ᱫᱟᱜ ᱧᱮᱞᱚᱜ ᱠᱟᱱ ᱛᱟᱦᱮᱱᱟ, ᱚᱱᱠᱟ ᱫᱚ ᱱᱟᱦᱟᱜ ᱵᱟᱭ ᱫᱟᱜ ᱞᱮᱫᱟ᱾ ᱛᱚ ᱟᱹᱥᱩᱲ ᱠᱮᱫ ᱛᱟᱵᱚᱱᱟ ᱯᱷᱟᱭᱱᱟᱞᱤ, ᱧᱮᱞ ᱫᱟᱲᱮᱭᱟᱜ ᱠᱟᱱ ᱛᱟᱵᱚᱱᱟᱯᱮ ᱦᱟᱸᱜ᱾ ᱛᱚ ᱫᱮᱞᱟ ᱵᱚᱱ ᱯᱷᱮᱨ ᱪᱟᱞᱟᱜ ᱦᱩᱭᱩᱜ ᱠᱟᱱᱟ ᱵᱳᱠᱟᱨᱳ ᱥᱮᱫ ᱜᱮ᱾ ᱯᱩᱨᱟᱹᱭ ᱥᱟᱯᱷᱟ ᱠᱮᱫᱟ, ᱧᱮᱞᱮᱫ ᱛᱟᱵᱚᱱᱟᱯᱮ ᱯᱷᱨᱮᱥ᱾ ᱫᱮᱞᱟ ᱵᱚᱱ ᱛᱚᱵᱮ ᱟᱨᱚ ᱪᱟᱞᱟᱜ ᱦᱩᱭᱩᱜ ᱠᱟᱱᱟ᱾ ᱛᱚ ᱜᱟᱛᱮ ᱠᱚ, ᱯᱷᱟᱭᱱᱟᱞᱤ ᱤᱧ ᱫᱚ ᱱᱟᱦᱟᱜ ᱤᱧ ᱥᱮᱴᱮᱨ ᱟᱠᱟᱱ ᱛᱟᱵᱚᱱᱟ ᱢᱮᱱ ᱨᱳᱰ ᱨᱮ᱾ ᱟᱨ ᱱᱚᱰᱮ ᱫᱚ ᱱᱟᱦᱟᱜ ᱤᱧ ᱱᱟᱥᱛᱟ ᱵᱟᱲᱟᱭᱮᱱᱟ᱾ ᱱᱚᱜᱼᱚᱭ ᱞᱟᱝ ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱣᱟ ᱫᱚ ᱥᱴᱮᱥᱚᱱ ᱢᱳᱲ ᱠᱟᱱᱟ ᱟᱞᱮ ᱥᱮᱫ ᱠᱷᱚᱱ ᱦᱤᱡᱩᱜ ᱜᱷᱟᱹᱲᱤᱡ᱾ ᱱᱚᱜᱼᱚᱭ ᱞᱟᱝ ᱯᱷᱳᱨ ᱞᱟᱭᱤᱱ ᱨᱳᱰ ᱨᱮ ᱥᱮᱴᱮᱨ ᱦᱩᱭ ᱠᱟᱱᱟ᱾ ᱱᱚᱣᱟ ᱴᱷᱮᱱ ᱢᱮᱱᱟᱜᱼᱟ ᱢᱤᱫᱴᱟᱝ ᱢᱚᱱᱫᱤᱨ᱾ ᱛᱚ ᱦᱟᱱᱮ ᱞᱟᱝ ᱚᱱᱟ ᱫᱚ ᱨᱮᱞ ᱞᱟᱭᱤᱱ ᱠᱟᱱᱟ, ᱨᱮᱞ ᱞᱟᱭᱤᱱ ᱳᱵᱷᱟᱨ ᱵᱨᱤᱡᱽ ᱞᱟᱛᱟᱨ ᱛᱮ ᱯᱟᱨᱚᱢ ᱦᱩᱭᱩᱜᱼᱟ ᱦᱟᱸᱜ᱾ ᱛᱚ ᱫᱮᱞᱟ ᱵᱚᱱ ᱨᱳᱰ ᱴᱟᱜ ᱤᱧ ᱠᱨᱚᱥᱮᱫ ᱛᱟᱵᱚᱱᱟ, ᱠᱨᱚᱥ ᱠᱟᱛᱮ ᱡᱚᱡᱚᱢ ᱟᱲᱮ ᱛᱮ ᱪᱟᱞᱟᱜ ᱦᱩᱭᱩᱜᱼᱟ᱾ ᱛᱚ ᱫᱮᱞᱟ ᱵᱚᱱ ᱪᱟᱞᱟᱜ ᱦᱩᱭᱩᱜ ᱠᱟᱱᱟ ᱦᱟᱸᱜ᱾ ᱛᱚ ᱴᱷᱤᱠ ᱜᱮᱭᱟ, ᱟᱨ ᱫᱚ ᱥᱟᱺᱜᱤᱧ ᱫᱚ ᱵᱟᱝ ᱪᱟᱞᱟᱜ ᱦᱩᱭᱩᱜᱼᱟ, ᱰᱷᱮᱨ ᱫᱚ ᱵᱟᱝ ᱫᱮᱨᱤᱜᱼᱟ ᱱᱟᱦᱟᱜ᱾ ᱛᱚ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱧᱮᱞ ᱫᱟᱲᱮᱭᱟᱜ ᱠᱟᱱ ᱛᱟᱵᱚᱱᱟᱯᱮ, ᱢᱤᱫᱴᱟᱝ ᱨᱮᱞ ᱨᱮᱱᱟᱜ ᱳᱵᱷᱟᱨ ᱵᱨᱤᱡᱽ ᱫᱚ ᱯᱟᱨᱚᱢ ᱦᱩᱭᱱᱟ, ᱟᱨ ᱞᱟᱦᱟᱨᱮ ᱢᱮᱱᱟᱜᱼᱟ ᱟᱨᱚ ᱢᱤᱫᱴᱟᱝ ᱳᱵᱷᱟᱨ ᱵᱨᱤᱡᱽ᱾ ᱱᱚᱜᱼᱚᱭ ᱞᱟᱝ ᱧᱮᱞ ᱫᱟᱲᱮᱭᱟᱜ ᱛᱟᱵᱚᱱ ᱠᱟᱱᱟ ᱯᱮ᱾ ᱛᱚ ᱞᱟᱦᱟᱨᱮ ᱢᱮᱱᱟᱜᱼᱟ ᱟᱨᱚ ᱢᱤᱫᱴᱟᱝ ᱳᱵᱷᱟᱨ ᱵᱨᱤᱡᱽ᱾ ᱛᱚ ᱜᱟᱛᱮ ᱠᱚ, ᱧᱮᱞᱮᱫ ᱛᱟᱵᱚᱱᱟᱯᱮ, ᱱᱚᱜᱼᱚᱭ ᱞᱟᱝ ᱪᱟᱞᱟᱜ ᱠᱟᱹᱱᱟᱹᱧ ᱦᱟᱸᱜ ᱠᱤᱪᱷᱩ ᱫᱩᱨ ᱜᱮ, 5 ᱢᱤᱱᱤᱴ ᱜᱟᱱ ᱵᱟᱹᱠᱤ ᱢᱮᱱᱟᱜᱼᱟ ᱦᱟᱸᱜ ᱥᱮᱴᱮᱨ ᱞᱟᱹᱜᱤᱫ ᱛᱮ᱾ ᱧᱮᱞᱮᱫ ᱛᱟᱵᱚᱱᱟᱯᱮ ᱜᱟᱛᱮ ᱠᱚ, ᱱᱚᱰᱮ ᱯᱮ ᱧᱮᱞᱮᱫ ᱛᱟᱵᱚᱱ ᱱᱚᱜᱼᱚᱭ ᱥᱤᱴᱤ ᱥᱮᱱᱴᱟᱨ ᱢᱮᱱᱛᱮ ᱱᱟᱦᱟᱜ, ᱥᱤᱴᱤ ᱥᱮᱱᱴᱟᱨ ᱢᱮᱱᱛᱮ 1 ᱠᱤᱞᱳᱢᱤᱴᱟᱨ ᱮ ᱚᱞ ᱮᱫᱟ᱾ ᱞᱟᱦᱟᱨᱮ ᱥᱤᱴᱤ ᱥᱮᱱᱴᱟᱨ 1 ᱠᱤᱞᱳᱢᱤᱴᱟᱨ ᱵᱟᱹᱠᱤ ᱢᱮᱱᱟᱜᱼᱟ ᱪᱟᱞᱟᱜ ᱛᱮ ᱱᱟᱦᱟᱜ᱾ ᱛᱚ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟᱯᱮ ᱦᱟᱸᱜ, ᱱᱚᱜᱼᱚᱭ ᱞᱟᱝ ᱥᱮᱴᱮᱨ ᱦᱩᱭ ᱠᱟᱱᱟ ᱯᱷᱟᱭᱱᱟᱞᱤ ᱚᱱᱟ ᱢᱮᱞᱟ ᱴᱟᱺᱰᱤ ᱫᱚ ᱱᱟᱦᱟᱜ᱾ ᱛᱚ ᱯᱩᱨᱟᱹ ᱫᱚ ᱱᱟᱦᱟᱜ ᱟᱹᱣᱨᱤᱧ ᱥᱮᱴᱮᱨ ᱩᱛᱟᱹᱨᱚᱜᱼᱟ᱾ ᱛᱚ ᱧᱮᱞᱮᱫ ᱛᱟᱵᱚᱱᱟᱯᱮ ᱱᱚᱸᱰᱮ ᱠᱷᱚᱱ ᱜᱮ ᱱᱟᱦᱟᱜ ᱚᱱᱟ ᱵᱳᱨᱰ ᱞᱟᱭᱤᱴ ᱧᱮᱞᱚᱜ ᱠᱟᱱᱟ, ᱡᱟᱦᱟᱸ ᱪᱮᱬᱮ ᱞᱮᱠᱟ, ᱚᱱᱟ ᱫᱚ ᱵᱳᱨᱰ ᱞᱟᱭᱤᱴ ᱠᱟᱱᱟ ᱦᱟᱸᱜ᱾ ᱛᱚ ᱱᱚᱸᱰᱮ ᱠᱷᱚᱱ ᱜᱮ ᱦᱟᱸᱜ ᱠᱚ ᱮᱢ ᱠᱟᱛᱮ ᱠᱚ ᱮᱛᱚᱦᱚᱵ ᱟᱠᱟᱫᱟ᱾ ᱟᱨ ᱱᱚᱜᱼᱚᱭ ᱱᱟ ᱱᱚᱛᱮ ᱫᱚ ᱟᱨᱚ ᱨᱳᱰ ᱥᱮᱱ ᱟᱠᱟᱱᱟ, ᱱᱚᱛᱮ ᱪᱟᱞᱟᱣ ᱟᱠᱟᱱᱟ ᱥᱤᱴᱤ ᱥᱮᱱᱴᱟᱨ᱾ ᱟᱨ ᱥᱚᱛᱚᱱᱛᱨᱚ ᱫᱩᱣᱟᱨ ᱦᱮᱱᱟᱜᱼᱟ, ᱱᱚᱜᱼᱚ ᱱᱚᱣᱟ ᱨᱳᱰ ᱛᱮᱜᱮ ᱪᱟᱞᱟᱜᱼᱟ, ᱢᱟᱱᱮ ᱱᱚᱛᱮ ᱨᱟᱣᱩᱱᱰ ᱠᱟᱛᱮ ᱟᱹᱪᱩᱨᱚᱜ ᱠᱟᱱᱟ ᱟᱨ ᱱᱚᱛᱮ ᱪᱟᱞᱟᱜᱼᱟ᱾ ᱛᱚ ᱧᱮᱞ ᱫᱟᱲᱮᱭᱟᱜ ᱠᱟᱱ ᱛᱟᱵᱚᱱᱟᱯᱮ, ᱱᱚᱛᱮ ᱟᱨᱚ ᱢᱤᱫᱴᱟᱝ ᱦᱮᱱᱟᱭᱟ, ᱱᱚᱜᱼᱚᱭ ᱪᱤᱞᱤ ᱞᱮᱠᱷᱚᱠ, ᱱᱚᱰᱮ ᱦᱚᱸ ᱢᱤᱫᱴᱟᱝ ᱦᱮᱱᱟᱭᱟ᱾ ᱛᱚ ᱧᱮᱞ ᱫᱟᱲᱮᱭᱟᱜ ᱠᱟᱱ ᱛᱟᱵᱚᱱᱟᱯᱮ᱾ ᱛᱚ ᱱᱤᱛᱚᱜ ᱫᱚ ᱱᱟᱜ ᱛᱚ ᱴᱷᱤᱠ ᱜᱮᱭᱟ ᱦᱟᱸᱜ, ᱫᱮᱞᱟ ᱵᱚᱱ ᱪᱟᱞᱟᱜ ᱠᱟᱱ ᱛᱟᱵᱚᱱᱟ᱾ ᱤᱧ ᱫᱚ ᱦᱟᱸᱜ ᱢᱮᱞᱟ ᱴᱟᱺᱰᱤ ᱥᱮᱫ ᱜᱮ ᱱᱟᱦᱟᱜ᱾